2ᱴᱟ ᱜᱟᱱ ᱵᱟᱡᱟᱜ ᱠᱟᱱᱟ, ᱛᱟᱦᱮᱸ ᱥᱤᱛᱩᱝ ᱵᱟᱲᱟ ᱦᱩᱭᱱᱟ᱾ ᱟᱨ ᱛᱮᱦᱮᱧ ᱫᱚ ᱫᱤᱱ ᱵᱷᱳᱨ ᱡᱟᱹᱯᱩᱫ ᱟᱠᱟᱫᱼᱟ, ᱱᱟᱥᱛᱟ ᱵᱟᱲᱟ ᱠᱟᱛᱮ ᱱᱤᱛᱚᱜ ᱫᱚ ᱱᱚᱰᱮ ᱜᱮ ᱥᱟᱯᱲᱟᱣ ᱮᱱᱟ᱾ ᱩᱱᱟᱹᱜ ᱫᱟᱜ ᱧᱩᱨᱩᱜ ᱜᱮᱭᱟ ᱥᱮᱛᱟᱜ ᱠᱷᱚᱱ ᱜᱮ᱾ ᱦᱟᱞᱠᱟ ᱥᱚᱫᱚᱨ ᱠᱟᱱᱟ, ᱥᱮᱛᱟᱜ ᱵᱮᱲᱟ ᱫᱟᱜ ᱧᱩᱨᱩᱜ ᱠᱟᱱᱟ᱾ ᱟᱨ ᱱᱚᱛᱮ ᱱᱚᱜᱼᱚᱭ ᱠᱚ ᱜᱟᱛᱮ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱥᱮᱛᱟᱜ ᱥᱮᱛᱟᱜ ᱨᱮ ᱥᱮ, ᱟᱨ ᱛᱮᱦᱮᱧ ᱫᱚ ᱪᱮᱫ 7ᱴᱟ ᱥᱟᱰᱮ ᱞᱟᱜᱟᱫ ᱱᱟᱦᱟᱜ ᱥᱮ, ᱛᱚ ᱪᱟᱸᱫᱚ ᱮᱠᱫᱚᱢ ᱵᱟᱭ ᱨᱟᱠᱟᱵᱚᱜᱼᱟ, ᱚᱠᱟ ᱨᱮ ᱮᱠᱫᱚᱢ ᱵᱟᱹᱱᱩᱜᱼᱟ᱾ ᱟᱨ ᱨᱤᱢᱤᱞ ᱟᱠᱟᱫᱼᱟᱭ ᱥᱮ, ᱟᱨ ᱯᱩᱨᱟᱹ ᱨᱤᱢᱤᱞ ᱟᱠᱟᱫᱼᱟᱭ ᱜᱚᱴᱟ ᱜᱮ, ᱟᱨ ᱯᱷᱩᱥᱩᱨ ᱯᱷᱩᱥᱩᱨ ᱫᱟᱜ ᱧᱩᱨᱩᱜᱼᱟᱭ ᱥᱮ᱾ ᱟᱨ ᱱᱚᱜᱼᱚᱭ ᱱᱚᱣᱟ ᱫᱟᱨᱮ ᱨᱮ ᱥᱮ ᱢᱤᱴᱷᱩ ᱦᱮᱡ ᱟᱠᱟᱱᱟᱭ, ᱛᱚ ᱥᱟᱺᱜᱤᱧ ᱠᱷᱚᱱᱟᱜ ᱜᱮ ᱨᱚᱲ ᱮᱱᱟ ᱞᱟᱜᱟᱱ, ᱛᱚ ᱵᱟᱝ ᱟᱸᱡᱚᱢᱚᱜ ᱠᱟᱱᱟ᱾ ᱩᱱᱤ ᱟᱢᱨᱩᱫ ᱡᱚᱡᱚᱢ ᱠᱟᱱᱟᱭ, ᱛᱚ ᱦᱮᱡ ᱟᱠᱟᱱᱟ, ᱦᱟᱯᱮ ᱱᱟᱜ ᱧᱮᱞᱮ ᱵᱟᱭ ᱧᱮᱞᱮ ᱠᱷᱟᱱ ᱫᱚ ᱩᱰᱟᱹᱜ ᱟᱭ ᱱᱟᱜ ᱥᱚᱸᱜᱮ ᱱᱟᱜ ᱥᱮ᱾ ᱪᱮᱬᱮ ᱠᱚ ᱯᱩᱨᱟᱹ ᱨᱟᱜ ᱵᱟᱲᱟᱭᱟᱠᱚ ᱚᱱᱟ ᱫᱟᱨᱮ ᱨᱮ, ᱯᱩᱨᱟᱹ ᱨᱟᱜ ᱟᱠᱚ᱾ ᱟᱨᱮ ᱱᱟ, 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 ᱩᱰᱟᱹᱭᱱᱟ, ᱩᱰᱟᱹᱭᱱᱟ, ᱩᱰᱟᱹᱭᱱᱟ᱾ ᱪᱤᱞᱤ ᱪᱮᱬᱮ ᱠᱟᱱᱟ? ᱥᱚᱠᱛᱚ ᱨᱟᱜᱮᱜᱼᱟ ᱠᱚ, ᱟᱹᱰᱤ ᱪᱮᱦᱨᱟ ᱵᱩᱡᱷᱟᱹᱜᱼᱟ᱾ ᱟᱨ ᱫᱟᱜ ᱧᱩᱨᱮᱜᱼᱟ ᱯᱩᱨᱟᱹ ᱦᱟᱞᱠᱟ ᱦᱟᱞᱠᱟ᱾ ᱪᱚᱞᱚ, ᱛᱮᱦᱮᱧᱟᱜ ᱵᱷᱤᱰᱤᱭᱳ ᱠᱚ ᱪᱮᱫ ᱞᱮᱠᱟ ᱛᱟᱦᱮᱱᱟ, ᱰᱮᱞᱤ ᱵᱞᱚᱜ ᱞᱮᱠᱟ ᱜᱮ ᱛᱚ ᱧᱮᱞᱤᱧ ᱪᱮᱥᱴᱟᱭᱟ ᱥᱮ᱾ ᱟᱨ ᱪᱚᱞᱚ, ᱯᱩᱨᱟᱹ ᱪᱮᱬᱮ ᱠᱚ ᱵᱟᱲᱟᱭ ᱠᱟᱱᱟ ᱠᱚ, ᱟᱹᱰᱤ ᱢᱚᱡᱟ ᱵᱩᱡᱷᱟᱹᱜᱼᱟ ᱥᱮᱛᱟᱜ ᱥᱮᱛᱟᱜ ᱨᱮ ᱪᱮᱬᱮ ᱠᱚ ᱱᱚᱛᱮ ᱨᱟᱜ ᱵᱟᱲᱟᱭᱟᱠᱚ᱾ ᱚᱱᱟᱛᱮ ᱦᱟᱞᱠᱟ ᱦᱟᱞᱠᱟ ᱦᱤᱡᱩᱜ ᱜᱮ ᱱᱚᱛᱮ ᱨᱮ ᱩᱰᱟᱹᱭᱱᱟ ᱟᱨ ᱢᱤᱫᱴᱤᱡ ᱪᱮᱬᱮ᱾ ᱪᱚᱞᱚ, ᱱᱚᱛᱮ ᱦᱮᱡ ᱞᱮᱱ ᱠᱷᱟᱡ ᱛᱚ ᱧᱮᱞ ᱞᱮᱠᱟ ᱥᱮᱛᱟᱜ ᱥᱮᱛᱟᱜ ᱱᱚᱛᱮ ᱫᱟᱬᱟ ᱵᱟᱲᱟ ᱧᱚᱜ ᱦᱩᱭ ᱥᱮ ᱵᱮᱥ ᱵᱩᱡᱷᱟᱹᱜᱼᱟ ᱵᱮᱨᱮᱫ ᱥᱟᱶᱛᱮ᱾ ᱜᱟᱛᱮ ᱠᱚ, ᱱᱚᱛᱮ ᱨᱮ ᱥᱮ ᱡᱚᱛᱚ ᱞᱮᱠᱟᱱ ᱪᱮᱬᱮ ᱨᱟᱜ ᱠᱚ ᱟᱸᱡᱚᱢᱚᱜᱼᱟ ᱥᱮ, ᱡᱚᱛᱚ ᱞᱮᱠᱟᱱ ᱠᱚ, ᱡᱚᱛᱚ ᱞᱮᱠᱟᱱ ᱠᱚ᱾ ᱦᱟᱹᱱ ᱠᱚᱸᱰᱮ ᱟᱨ ᱦᱟᱱ ᱦᱟᱱᱛᱮ ᱨᱮ ᱯᱚᱛᱟᱢ ᱨᱟᱜ ᱡᱟᱦᱟᱸ ᱛᱤᱱᱟᱹᱜ ᱧᱮᱞᱮ ᱫᱮᱠᱷᱟᱣ ᱧᱮᱞᱚᱜᱼᱟ ᱥᱮ ᱵᱟᱝ᱾ ᱟᱨ ᱟᱸᱡᱚᱢᱚᱜ ᱠᱟᱱᱟ ᱥᱮ ᱵᱟᱹᱧ ᱧᱮᱞ ᱠᱮᱫᱟ᱾ ᱱᱚᱰᱮ ᱪᱮᱬᱮ ᱫᱚ ᱱᱤᱛᱚᱜ ᱱᱚᱛᱮ ᱦᱮᱡ ᱮᱱᱠᱷᱟᱱ ᱫᱚ ᱡᱚᱛᱚ ᱧᱤᱨ ᱪᱟᱵᱟᱭᱮᱱᱟ ᱠᱚ ᱦᱮᱸ ᱥᱮ᱾ ᱡᱚᱛᱚ ᱧᱤᱨ ᱯᱩᱨᱟᱹ ᱩᱱᱠᱩ ᱦᱚᱯᱚᱱ ᱦᱚᱯᱚᱱ ᱩᱱᱠᱩ ᱥᱟᱠᱟᱢ ᱪᱮᱬᱮ ᱥᱮ ᱪᱤᱞᱤ ᱪᱮᱬᱮ ᱢᱮᱛᱟ ᱠᱚᱣᱟ, ᱥᱟᱠᱟᱢ ᱨᱮᱠᱚ ᱤᱭᱟᱹ ᱫᱚ ᱛᱩᱠᱟᱹᱭ ᱫᱚᱠᱚ ᱦᱮᱸ ᱥᱮ᱾ ᱥᱟᱠᱟᱢ ᱥᱟᱠᱟᱢ ᱜᱮ ᱛᱩᱠᱟᱹᱭᱟᱠᱚ, ᱩᱱᱠᱩ ᱪᱮᱬᱮ ᱛᱟᱦᱮᱸ ᱞᱮᱱᱟ ᱠᱚ ᱱᱚᱰᱮ ᱦᱮᱸ ᱥᱮ᱾ ᱯᱩᱨᱟᱹ ᱟᱨ ᱦᱟᱱ ᱦᱟᱸᱰᱮ ᱯᱚᱛᱟᱢ ᱨᱟᱜ, ᱦᱟᱱ ᱦᱟᱱ ᱚᱲᱟᱜ ᱨᱮ ᱵᱟᱭ ᱧᱮᱞᱚᱜ ᱠᱟᱱᱟ᱾ ᱟᱹᱰᱤ ᱢᱚᱡᱽ ᱨᱟᱜᱮᱜᱼᱟ ᱠᱚ᱾ ᱦᱳᱭ, ᱩᱱᱠᱩ ᱪᱮᱬᱮ ᱩᱰᱟᱹᱜ ᱠᱟᱱᱟ ᱠᱚ, ᱧᱮᱞᱚᱜ ᱠᱟᱱᱟ ᱥᱮ ᱵᱟᱝ? ᱛᱚ, ᱟᱹᱰᱤ ᱪᱮᱦᱨᱟ ᱵᱩᱡᱷᱟᱹᱜᱼᱟ ᱪᱮᱬᱮ ᱠᱚ ᱨᱟᱜ᱾ ᱧᱮᱞᱮᱭᱟ ᱯᱮ ᱱᱟᱜ ᱵᱮᱠ ᱠᱟᱛᱮ᱾ ᱢᱤᱴᱷᱩ ᱩᱰᱟᱹᱜ ᱠᱟᱱᱟ ᱱᱮᱛᱟᱨᱤᱡ᱾ ᱱᱩᱠᱩ ᱢᱤᱴᱷᱩ, ᱢᱤᱴᱷᱩ ᱩᱰᱟᱹᱭᱱᱟ ᱠᱚ᱾ ᱪᱮᱬᱮ ᱠᱚ ᱯᱩᱨᱟᱹ ᱠᱚ ᱩᱰᱟᱹᱣ ᱵᱟᱲᱟᱜᱼᱟ ᱱᱚᱛᱮ ᱨᱮ᱾ ᱦᱟᱱᱛᱮ ᱨᱮ ᱪᱮᱬᱮ ᱩᱰᱟᱹᱣ ᱠᱟᱱᱟ ᱩᱱᱤ᱾ ᱚᱱᱟ ᱫᱟᱨᱮ ᱪᱤᱞᱤ ᱪᱮᱬᱮ ᱠᱚ ᱫᱚᱢᱮ ᱢᱮᱱᱟᱜ ᱠᱚᱣᱟ᱾ ᱧᱮᱞ ᱠᱚᱣᱟ ᱯᱮ ᱱᱚᱜᱼᱚ ᱱᱚᱰᱮ, ᱱᱚᱜᱼᱚᱭ ᱯᱮᱨᱮᱡ ᱱᱩᱠᱩ᱾ ᱯᱩᱨᱟᱹ ᱠᱚ ᱰᱟᱵᱲᱟᱜ ᱠᱟᱱᱟ᱾ ᱟᱨ ᱱᱚᱜᱼᱚ ᱱᱚᱛᱮ ᱠᱚᱨᱮ ᱴᱤᱜ ᱴᱚᱲᱚᱡ ᱠᱚ ᱢᱮᱱᱟᱜ ᱠᱚᱣᱟ ᱯᱩᱨᱟᱹ ᱱᱚᱜᱼᱚᱭ᱾ ᱠᱚ ᱞᱟᱛᱟᱨ ᱠᱚᱨᱮ ᱯᱩᱨᱟᱹ ᱥᱚᱠᱛᱚ᱾ ᱟᱨ ᱩᱱᱠᱩ ᱪᱮᱫ ᱞᱮᱠᱟ ᱩᱰᱟᱹᱣ ᱵᱟᱲᱟᱭ ᱠᱟᱱᱟ ᱠᱚ᱾ ᱯᱩᱨᱟᱹ ᱱᱤᱛᱚᱜ ᱫᱚ ᱪᱮᱬᱮ ᱠᱚ ᱯᱩᱨᱟᱹ ᱠᱚ ᱟᱵ ᱠᱚᱣᱟ ᱠᱚ ᱱᱚᱣᱟ ᱠᱚᱨᱮ᱾ ᱨᱟᱜ ᱟᱸᱡᱚᱢᱚᱜ ᱠᱟᱱᱟ ᱥᱮ ᱵᱟᱝ? ᱩᱱᱠᱩ ᱠᱚ ᱢᱤᱴᱷᱩ ᱞᱮᱠᱟᱱ ᱠᱚ, ᱚᱱᱠᱟ ᱠᱟᱞᱟᱨ, ᱢᱤᱴᱷᱩ ᱠᱟᱞᱟᱨ᱾ ᱪᱮᱫ ᱞᱮᱠᱟ ᱠᱚ ᱨᱟᱜ ᱜᱚᱫᱟ᱾ ᱯᱩᱨᱟᱹ ᱥᱚᱠᱛᱚ ᱱᱤᱛᱚᱜ ᱨᱟᱜ ᱵᱟᱲᱟᱭᱟᱠᱚ ᱪᱮᱬᱮ ᱠᱚ ᱥᱮᱛᱟᱜ ᱥᱮᱛᱟᱜ ᱨᱮ᱾ ᱟᱨ ᱱᱚᱜᱼᱚ ᱱᱚᱰᱮ ᱢᱮᱱᱟᱭᱟ ᱯᱚᱛᱟᱢ ᱢᱟᱱᱮ ᱩᱰᱟᱹᱭᱱᱟ, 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 ᱩᱰᱟᱹᱭᱱᱟ ᱦᱟᱱᱮ ᱛᱟᱹᱨᱤᱡ᱾ ᱟᱴᱟᱧ ᱥᱤᱯᱤ ᱞᱮᱠᱟ ᱟᱨ ᱦᱩᱭ ᱤᱱᱟᱹᱜ ᱛᱮᱜᱮ ᱱᱟᱜ ᱴᱟᱭᱤᱢ ᱠᱚ ᱛᱟᱠᱚ ᱦᱩᱭᱩᱜᱼᱟ, ᱠᱟᱹᱢᱤ ᱪᱟᱞᱟᱜ ᱠᱚ, ᱥᱠᱩᱞ ᱪᱟᱞᱟᱜ ᱠᱚ ᱦᱮᱸ ᱥᱮ᱾ ᱛᱚ ᱪᱚᱞᱚ ᱨᱮᱰᱤ ᱞᱮᱜᱤᱧ᱾ ᱟᱨ ᱟᱭᱳ ᱫᱚ ᱛᱮᱦᱮᱧ ᱪᱮᱫ ᱪᱤᱠᱟᱹᱭᱮᱫ ᱧᱮᱞ ᱱᱚᱛᱮ ᱨᱮ ᱱᱚᱜᱼᱚᱭ ᱟᱴᱟ ᱥᱤᱯᱤ ᱠᱟᱛᱮ ᱫᱚᱦᱚ ᱦᱩᱭᱱᱟ᱾ ᱛᱮᱦᱮᱧ ᱫᱚ ᱠᱟᱭᱨᱟ ᱞᱮ ᱩᱛᱩᱭᱮᱫᱼᱟ᱾ ᱟᱨ ᱠᱟᱭᱨᱟ ᱩᱛᱩ ᱨᱮᱱᱟᱜ ᱚᱞᱨᱮᱰᱤ ᱪᱮᱫ ᱠᱚ ᱞᱟᱹᱭᱟ, ᱚᱱᱟ ᱨᱮᱥᱤᱯᱤ ᱵᱷᱤᱰᱤᱭᱳ ᱢᱮᱱᱟᱜ ᱜᱮᱭᱟ, ᱛᱚ ᱚᱸᱰᱮ ᱠᱷᱚᱱ ᱟᱯᱮ ᱧᱮᱞ ᱫᱟᱲᱮᱭᱟᱜᱼᱟ ᱯᱮ᱾ ᱢᱟᱲᱟᱝ ᱵᱷᱤᱰᱤᱭᱳ ᱨᱮ ᱢᱮᱱᱟᱜ ᱜᱮᱭᱟ ᱥᱮ᱾ ᱠᱟᱭᱨᱟ ᱩᱛᱩ ᱵᱟᱲᱟᱭᱟᱢ ᱥᱮ ᱵᱟᱝ? ᱦᱮᱸ? ᱦᱮᱸ? ᱵᱟᱰᱟᱭ ᱵᱟᱠᱷᱟᱡ ᱫᱚ ᱵᱟᱹᱧ ᱵᱟᱰᱟᱭᱟ᱾ ᱟᱭᱳ ᱵᱟᱲᱟᱭ ᱜᱮ, ᱟᱫᱚ ᱟᱡᱟᱜ ᱥᱴᱟᱭᱤᱞ ᱛᱮ᱾ ᱱᱚᱣᱟ ᱫᱚ ᱦᱩᱰᱤᱧ, ᱪᱮᱫ ᱦᱩᱰᱤᱧ ᱠᱟᱭᱨᱟ ᱠᱟᱱᱟ? ᱱᱚᱣᱟ ᱦᱩᱰᱤᱧ ᱠᱟᱭᱨᱟ ᱠᱟᱱᱟ, ᱪᱮᱫ ᱚᱱᱟ ᱵᱚᱸᱜᱟ ᱠᱟᱭᱨᱟ ᱠᱚ ᱢᱮᱱᱟ᱾ ᱱᱤᱱᱟᱹᱜ ᱦᱩᱰᱤᱧ ᱨᱮᱜᱮ ᱱᱚᱣᱟ ᱫᱚ ᱵᱤᱞᱤᱜᱼᱟ, ᱱᱚᱣᱟ ᱠᱟᱭᱨᱟ ᱫᱚ᱾ ᱪᱚᱞᱚ, ᱱᱚᱛᱮ ᱥᱤᱢ ᱵᱩᱥᱟᱹᱜ ᱠᱚ, ᱛᱤᱱᱟᱹᱜ ᱠᱚ ᱪᱩᱨᱩ ᱪᱩᱨᱩ ᱥᱮᱬᱟᱜ ᱠᱟᱱᱟ ᱠᱚ ᱱᱚᱰᱮ ᱠᱚ ᱥᱤᱢ ᱛᱟᱞᱮ᱾ ᱢᱮᱱᱠᱷᱟᱱ ᱩᱱᱠᱩ ᱵᱚᱞᱚᱱ ᱨᱮᱭᱟᱜ ᱱᱚᱰᱮ ᱵᱟᱝ᱾ ᱵᱚᱦᱚᱜ ᱠᱚ ᱱᱚᱝᱠᱟ ᱵᱟᱠᱚ ᱵᱚᱞᱚ ᱠᱟᱜ ᱫᱟᱜ ᱨᱮᱜᱮ᱾ ᱟᱨ ᱚᱸᱰᱮ ᱫᱟᱜ ᱠᱚ ᱯᱩᱨᱟᱹ ᱵᱮᱠᱟᱨ ᱪᱟᱵᱟᱭᱮᱱᱟ᱾ ᱛᱚ ᱦᱩᱭᱮᱱᱟ, 2ᱴᱟ ᱜᱟᱱ ᱵᱟᱡᱟᱜ ᱠᱟᱱᱟ ᱯᱟᱞᱮ ᱱᱤᱛᱚᱜ, ᱥᱤᱛᱩᱝ ᱵᱟᱲᱟ ᱫᱚ ᱦᱩᱭᱮᱱᱟ᱾ ᱟᱨ ᱛᱮᱦᱮᱧ ᱫᱚ ᱫᱤᱱ ᱵᱷᱳᱨ ᱡᱟᱹᱯᱩᱫ ᱟᱠᱟᱫᱼᱟ, ᱟᱨ ᱱᱟᱥᱛᱟ ᱵᱟᱲᱟ ᱠᱟᱛᱮ ᱱᱤᱛᱚᱜ ᱫᱚ ᱦᱟᱸᱜ ᱤᱧ ᱥᱟᱯᱲᱟᱣ ᱮᱱᱟ᱾ ᱩᱱᱟᱹᱜ ᱫᱟᱜ ᱧᱩᱨᱩᱜ ᱜᱮᱭᱟ ᱥᱮᱛᱟᱜ ᱵᱮᱲᱟ ᱥᱮ, ᱦᱟᱞᱠᱟ ᱥᱟ ᱫᱷᱚᱨᱚᱱ ᱛᱟᱭ ᱥᱮᱛᱟᱜ ᱵᱮᱲᱟ ᱟᱨᱦᱚᱸ ᱫᱟᱜ ᱧᱩᱨᱩᱜᱼᱟ᱾ ᱟᱨ ᱱᱮᱛᱟᱨ ᱱᱚᱜᱼᱚᱭ ᱞᱩᱜᱽᱲᱤ ᱠᱚ ᱯᱤᱸᱰᱟᱹ ᱠᱚ ᱦᱟᱱᱟ ᱠᱚᱨᱮ ᱦᱟᱱᱟ ᱯᱤᱸᱰᱟᱹ ᱠᱟᱜ ᱞᱩᱜᱽᱲᱤ ᱛᱚ ᱵᱟᱝ ᱥᱟᱯᱷᱟ ᱦᱩᱭ ᱟᱠᱟᱱᱟ, ᱱᱚᱣᱟ ᱫᱟᱜ ᱮᱠᱫᱚᱢ ᱯᱷᱟᱥᱚᱜ ᱠᱟᱱᱟ᱾ ᱛᱚ ᱦᱚᱨᱚᱵᱚᱨᱚ ᱩᱢ ᱞᱮᱱ ᱡᱟᱦᱟᱸ ᱞᱮᱠᱟ ᱱᱚᱛᱮ ᱠᱚᱫᱚ ᱯᱩᱨᱟᱹ ᱛᱟᱥᱮ ᱴᱷᱤᱠ ᱟᱹᱞᱤᱧ᱾ ᱛᱮᱦᱮᱧ ᱫᱟᱜᱟᱭ᱾ ᱟᱹᱰᱤ ᱵᱮᱥᱤ ᱫᱟᱜ ᱧᱩᱨᱩᱜᱼᱟ᱾ ᱪᱚᱞᱚ, ᱱᱤᱛᱚᱜ ᱛᱤᱨᱮᱢ ᱦᱤᱲᱤᱧᱟ ᱛᱚᱵᱮ᱾ ᱟᱨ ᱜᱟᱛᱮ ᱠᱚ, ᱱᱚᱜᱼᱚᱭ ᱧᱮᱞ ᱫᱟᱲᱮᱭᱟᱜ ᱠᱟᱱᱟ, ᱡᱟᱹᱯᱩᱫ ᱫᱚ ᱱᱚᱜᱼᱚ ᱱᱚᱝᱠᱟ ᱯᱩᱨᱟᱹ ᱛᱟᱞᱮ ᱡᱚᱨᱚᱜ ᱠᱟᱱᱟ, ᱦᱮᱸ ᱥᱮ᱾ ᱛᱚ ᱚᱱᱟ ᱞᱟᱹᱜᱤᱫ ᱟᱨ ᱮᱦᱚᱵ ᱢᱚᱛᱚ ᱮᱦᱚᱵ ᱨᱮ ᱱᱚᱝᱠᱟ ᱜᱮ ᱡᱚᱨᱚᱜᱼᱟ᱾ ᱚᱱᱠᱟ ᱜᱮ ᱜᱚᱴᱟ ᱡᱚᱨᱚᱜᱼᱟ, ᱟᱹᱰᱤ ᱢᱩᱥᱠᱤᱞᱟ ᱡᱟᱹᱯᱩᱫ ᱫᱤᱱ ᱫᱚ᱾ ᱟᱞᱮ ᱫᱚ ᱟᱨᱚ ᱱᱟᱜ ᱥᱚᱸᱜᱮ ᱦᱤᱡᱩᱜᱼᱟ, ᱥᱚᱸᱜᱮ ᱢᱤᱫ ᱰᱚᱸᱰᱮᱠ ᱫᱷᱟᱹᱨᱩᱱ ᱜᱚᱫᱚᱜᱼᱟ ᱟᱨ ᱨᱟᱴ ᱯᱟᱴ ᱨᱟᱴ ᱯᱟᱴ ᱦᱮᱡ ᱜᱚᱫᱚᱜᱼᱟ᱾ ᱱᱚᱛᱮ ᱥᱟᱨᱟ ᱠᱷᱚᱱ ᱵᱟᱹᱲᱛᱤ ᱴᱷᱮᱱ᱾ ᱛᱚ ᱱᱚᱣᱟ ᱨᱮᱜᱮ ᱥᱟᱯᱷᱟ ᱦᱩᱭᱩᱜᱼᱟ᱾ ᱛᱚ ᱞᱮᱣᱦᱟ ᱞᱮᱠᱟ ᱥᱟᱯᱷᱟ ᱞᱟᱹᱜᱤᱫ ᱯᱚᱨᱮᱛᱮ᱾ ᱫᱟᱠᱟ, ᱫᱟᱹᱞ ᱟᱨ ᱱᱚᱜᱼᱚᱭ ᱠᱟᱭᱨᱟ ᱩᱛᱩ ᱟᱨ ᱱᱚᱣᱟ᱾ ᱛᱚ ᱢᱟᱹᱨᱤᱪ ᱟᱹᱲᱩᱥ ᱛᱮᱧ ᱡᱚᱢ ᱫᱟᱲᱮᱭᱟᱜ ᱠᱟᱱᱟ᱾ ᱟᱨ ᱱᱚᱰᱮ ᱟᱭᱳ ᱴᱮᱞᱮᱱᱴ ᱛᱟᱭ ᱯᱮ ᱧᱮᱞᱮᱫᱼᱟ, ᱟᱭᱳ ᱯᱩᱨᱟᱹ ᱛᱟᱞᱮ ᱪᱷᱩᱴᱟᱹᱣ ᱟᱠᱟᱱᱟ ᱱᱤᱡᱮ ᱛᱮᱜᱮ, ᱮᱠᱫᱚᱢ ᱠᱟᱪᱷᱟ᱾ ᱥᱟᱱᱟᱢ ᱜᱟᱛᱮ ᱠᱚᱜᱮ ᱡᱚᱦᱟᱨ᱾ ᱟᱨ ᱦᱚᱞᱟ ᱫᱚ ᱵᱷᱤᱰᱤᱭᱳ ᱵᱟᱹᱧ ᱠᱟᱢᱯᱞᱤᱴ ᱞᱮᱫᱼᱟ, ᱛᱚ ᱚᱱᱟ ᱞᱟᱹᱜᱤᱫ ᱛᱮᱦᱮᱧ ᱟᱨᱦᱚᱸ ᱨᱤᱯᱤᱴ ᱮᱫᱼᱟ ᱥᱮ᱾ ᱟᱨ ᱦᱚᱞᱟ ᱧᱤᱫᱟᱹᱭᱮᱱᱟ ᱟᱨ ᱟᱹᱰᱤ ᱵᱮᱥᱤ ᱫᱟᱜ ᱧᱩᱨ ᱠᱮᱜᱼᱟᱭ ᱥᱮ, ᱫᱤᱱ ᱵᱷᱳᱨ ᱜᱮ ᱫᱟᱜ, ᱟᱨ ᱛᱮᱦᱮᱧ ᱦᱚᱸ ᱧᱩᱨᱮᱜᱼᱟ ᱦᱟᱞᱠᱟ ᱦᱟᱞᱠᱟ ᱥᱮ᱾ ᱟᱨ ᱱᱚᱜᱼᱚᱭ ᱱᱤᱛᱚᱜ ᱠᱤᱪᱮᱱ ᱥᱮᱫ ᱤᱧ ᱪᱟᱞᱟᱜ ᱠᱟᱱᱟ, ᱪᱚᱞᱚ ᱪᱮᱫ ᱠᱚᱧ ᱛᱮᱭᱟᱨᱮᱜᱼᱟ᱾ ᱟᱨ ᱜᱟᱛᱮ ᱠᱚ, ᱱᱚᱜᱼᱚᱭ ᱡᱟᱹᱯᱩᱫ ᱨᱮ ᱥᱯᱮᱥᱟᱞ ᱠᱚᱨᱟᱣ ᱦᱩᱭᱩᱜ ᱠᱟᱱᱟ᱾ ᱟᱨ ᱦᱚᱞᱟ ᱨᱮ ᱢᱮᱱᱟᱜᱼᱟ ᱛᱟᱦᱮᱸ, ᱦᱚᱞᱟ ᱛᱚ ᱟᱹᱭᱩᱵ ᱫᱚ ᱟᱭᱳ ᱱᱚᱣᱟ ᱡᱚᱢ ᱵᱩᱥᱟᱹᱜ ᱦᱮᱸᱥᱮ, ᱛᱚ ᱚᱱᱟ ᱞᱟᱹᱜᱤᱫ ᱛᱮᱦᱮᱧ ᱱᱮᱠᱥᱴ ᱰᱮ ᱱᱚᱣᱟ ᱠᱚᱨᱟᱣ ᱦᱩᱭᱩᱜ ᱠᱟᱱᱟ᱾ ᱟᱨ ᱛᱮᱦᱮᱧ ᱦᱚᱸ ᱡᱟᱹᱯᱩᱫᱮᱜ ᱜᱮᱭᱟ ᱥᱮᱛᱟᱜ ᱠᱷᱚᱱ, ᱚᱱᱟ ᱞᱟᱹᱜᱤᱫ ᱪᱚᱞᱚ ᱱᱚᱝᱠᱟᱱᱟᱜ ᱡᱚᱢ ᱥᱟᱱᱟ ᱠᱟᱱᱟ᱾ ᱟᱨ ᱱᱚᱜᱼᱚ ᱱᱚᱝᱠᱟ ᱯᱷᱟᱥᱴ ᱴᱟᱭᱤᱢ ᱠᱚᱨᱟᱣ ᱮᱱᱟ, ᱜᱟᱱᱚᱜ ᱠᱟᱱᱟ ᱥᱮ ᱵᱟᱝ ᱪᱮᱫ ᱞᱮᱠᱟ᱾ ᱟᱨ ᱛᱚ ᱚᱲᱟᱜ ᱨᱮᱫᱚ ᱛᱚ ᱚᱱᱟ ᱦᱳᱴᱮᱞ ᱞᱮᱠᱟ ᱫᱚ ᱵᱟᱝ ᱜᱟᱱᱚᱜᱼᱟ, ᱛᱚ ᱡᱚᱢ ᱫᱚ ᱜᱟᱱᱚᱜ ᱜᱮᱭᱟ, ᱛᱚ ᱱᱟᱯᱟᱭ ᱜᱮ᱾ ᱟᱨ ᱟᱹᱞᱩ ᱱᱟᱦᱟᱜ ᱠᱚᱢ ᱧᱚᱜ ᱮᱱᱟ, ᱛᱚ ᱯᱷᱤᱨ ᱢᱮᱱᱮᱡᱽ ᱦᱩᱭᱩᱜᱼᱟ ᱱᱚᱝᱠᱟ ᱜᱮ, ᱯᱷᱟᱥᱴ ᱴᱟᱭᱤᱢ ᱠᱚᱨᱟᱣ ᱦᱩᱭᱩᱜ ᱠᱟᱱᱟ᱾ ᱪᱚᱞᱚ, ᱛᱮᱦᱮᱧ ᱥᱯᱮᱥᱟᱞ ᱫᱚ ᱱᱚᱣᱟ ᱜᱮ᱾ ᱡᱟᱹᱯᱩᱫ ᱡᱟᱹᱯᱩᱫ ᱨᱮ ᱡᱚᱢ ᱞᱮᱠᱷᱟᱱ ᱟᱹᱰᱤ ᱢᱚᱡᱟ ᱵᱩᱡᱷᱟᱹᱜᱼᱟ᱾ ᱱᱚᱜᱼᱚᱭ ᱥᱩᱱᱩᱢ ᱞᱚᱞᱚ ᱩᱛᱟᱹᱨᱮᱱᱟ, ᱫᱟᱹᱞ ᱠᱚᱢ ᱧᱚᱜ ᱮᱱᱟ, ᱯᱷᱤᱨ ᱵᱷᱤ ᱴᱷᱤᱠ ᱜᱮᱭᱟ᱾ ᱪᱚᱞᱚ, ᱡᱚᱢ ᱛᱮᱦᱮᱧ ᱱᱟᱥᱛᱟ ᱨᱮ ᱱᱚᱣᱟ ᱜᱮ᱾ ᱟᱨ ᱡᱟᱦᱟᱸᱭ ᱡᱟᱦᱟᱸ ᱡᱚᱢ ᱥᱟᱱᱟ ᱠᱚᱣᱟ ᱚᱱᱟ ᱜᱮ᱾ ᱛᱚ ᱤᱧ ᱫᱚ ᱱᱚᱣᱟ ᱜᱮ ᱱᱟᱥᱛᱟ ᱨᱮ᱾ ᱟᱨ ᱟᱹᱰᱤ ᱱᱟᱯᱟᱭ ᱦᱩᱭᱱᱟ ᱱᱚᱜᱼᱚᱭ ᱛᱟᱨᱮ᱾ ᱪᱚᱞᱚ᱾ ᱫᱟᱞ ᱦᱟᱞᱠᱟ ᱦᱟᱞᱠᱟ ᱧᱮᱞᱚᱜ ᱠᱟᱱᱟ ᱥᱮ ᱵᱟᱝ ᱥᱮ ᱱᱚᱣᱟ ᱟᱨ ᱜᱟᱛᱮ ᱠᱚ, ᱱᱚᱜᱼᱚᱭ ᱛᱟᱨᱮ ᱱᱮᱱ ᱵᱮᱱᱟᱣ ᱦᱩᱭᱱᱟ, ᱦᱮᱸ ᱥᱮ, ᱱᱚᱜᱼᱚᱭ᱾ ᱟᱨ ᱱᱚᱣᱟ ᱫᱚ ᱟᱭᱳ ᱡᱚᱢ ᱦᱚᱨᱟᱭ ᱛᱟᱦᱮᱸ᱾ ᱯᱩᱲᱤ ᱠᱚᱫᱚ ᱯᱩᱱᱭᱟᱹ ᱛᱟᱦᱮᱸ ᱠᱟᱱᱟ, ᱢᱤᱫᱴᱤᱡ ᱟᱭᱳ ᱡᱚᱢ ᱠᱟᱱᱟ ᱚᱱᱟᱛᱮ᱾ ᱛᱮᱦᱮᱧᱟᱜ ᱤᱧᱟᱹᱜ ᱱᱟᱥᱛᱟ ᱯᱮᱭᱟ ᱥᱟᱢᱳᱥᱟ ᱟᱨ ᱱᱚᱛᱮ ᱨᱮ ᱪᱟᱴᱱᱤ ᱦᱚᱸ ᱛᱮᱭᱟᱨ ᱟᱠᱟᱫ ᱜᱤᱧ, ᱦᱮᱸ ᱥᱮ᱾ ᱪᱚᱞᱚ, ᱛᱮᱦᱮᱧ ᱫᱚ ᱱᱚᱣᱟ ᱜᱮ ᱡᱚᱢᱟᱵᱚ᱾ और मेरे को तो नहीं दिया, हम तो अभी समोसा खा लिए, मेरे को चटनी भी नहीं दिया। ᱡᱟᱦᱟᱸᱭ ᱠᱚ ᱟᱢ ᱪᱟᱴᱱᱤ ᱠᱚ ᱵᱟᱝ ᱡᱚᱢᱟ, ᱪᱟᱢᱚᱪ ᱫᱚ ᱵᱟᱝ᱾ मत दे। ᱟᱨ ᱪᱚᱞᱚ, ᱛᱮᱦᱮᱧ ᱫᱚ ᱱᱚᱣᱟ ᱜᱮ ᱡᱚᱢ ᱨᱟᱠᱟᱵ᱾ ᱟᱨ ᱴᱷᱤᱠ ᱜᱮᱭᱟ ᱛᱮᱠᱚ, ᱛᱮᱦᱮᱧᱟᱜ ᱵᱷᱤᱰᱤᱭᱳ ᱠᱚᱫᱚ ᱱᱟᱦᱟᱜ ᱤᱱᱠᱟᱹ ᱜᱮ ᱛᱟᱦᱮᱸ ᱠᱟᱱᱟ᱾ ᱟᱨ ᱵᱟᱹᱵᱩ ᱫᱟᱭ ᱫᱚ ᱮᱱᱟᱱ ᱨᱮ ᱡᱚᱢ ᱠᱮᱜᱼᱟᱭ, ᱵᱮᱱᱟᱣ ᱵᱮᱱᱟᱣ ᱛᱩᱞᱩᱡ ᱜᱮ ᱥᱮ᱾ ᱟᱨ ᱟᱹᱰᱤ ᱢᱚᱡᱽ ᱥᱤᱵᱤᱞ ᱜᱮᱭᱟ᱾ ᱥᱤᱵᱤᱞ ᱜᱮᱭᱟ, ᱟᱲᱟᱜ ᱫᱚ ᱟᱹᱰᱤ ᱪᱮᱦᱨᱟ ᱜᱮᱭᱟ᱾ ᱟᱨ ᱛᱮᱦᱮᱧ ᱤᱧ ᱫᱚ ᱨᱩᱴᱤ ᱫᱚ ᱵᱟᱹᱧ ᱡᱚᱢᱮᱜᱼᱟ ᱱᱟᱦᱟᱜ᱾